ᱜᱚᱢᱠᱮ ᱠᱚ ᱚᱠᱚᱭ ᱠᱚ ᱵᱷᱤᱲ ᱵᱷᱟᱲ ᱨᱮᱠᱚ ᱛᱟᱦᱮᱱᱟ, ᱩᱱᱠᱩ ᱜᱮ ᱟᱹᱰᱤ ᱟᱭᱢᱟ ᱠᱚ ᱠᱟᱹᱢᱤ ᱫᱟᱲᱮᱭᱟᱜᱼᱟ᱾ ᱟᱫᱚ ᱱᱤᱛᱚᱜ ᱱᱚᱱ ᱯᱚᱞᱤᱴᱤᱠᱮᱞ ᱫᱚᱠᱚ ᱚᱠᱟᱭᱮᱱᱟ ᱦᱳ? ᱱᱚᱱ ᱯᱚᱞᱤᱴᱤᱠᱮᱞ ᱫᱚ ᱚᱠᱟ ᱠᱚ ᱥᱚᱝᱜᱚᱴᱷᱚᱱ ᱠᱟᱱᱟ ᱯᱮ? ᱟᱨ ᱱᱚᱱ ᱯᱚᱞᱤᱴᱤᱠᱮᱞ ᱫᱚ ᱚᱠᱚᱭ ᱠᱚ ᱠᱟᱱᱟ ᱯᱮ? ᱟᱨ ᱱᱚᱱ ᱯᱚᱞᱤᱴᱤᱠᱮᱞ ᱨᱮᱱ ᱞᱤᱰᱟᱨ ᱫᱚᱯᱮ ᱚᱠᱚᱭ ᱠᱟᱱᱟ? ᱱᱟᱥᱮᱭᱟᱜ ᱟᱯᱮ ᱵᱟᱯᱤ ᱥᱚᱨᱮᱱᱟᱜ ᱵᱷᱤᱰᱤᱭᱳ ᱠᱚ ᱥᱮᱱ ᱠᱟᱛᱮ ᱧᱮᱞ ᱞᱮᱯᱮ, ᱮᱱᱠᱷᱟᱱ ᱯᱷᱟᱹᱨᱪᱤ ᱯᱷᱟᱨᱪᱟ ᱯᱮ ᱵᱩᱡᱷᱟᱹᱣᱟ, ᱟᱨ ᱵᱟᱝᱠᱷᱟᱱ ᱤᱧᱟᱹᱜ ᱧᱮᱞ ᱯᱮ ᱱᱟᱦᱟᱜ, ᱤᱱᱟᱹ ᱠᱷᱟᱱ ᱯᱮ ᱵᱩᱡᱷᱟᱹᱣᱟ ᱡᱮ ᱱᱚᱱ ᱯᱚᱞᱤᱴᱤᱠᱮᱞ ᱫᱚ ᱚᱠᱚᱭ ᱠᱟᱱᱟ ᱯᱮ, ᱟᱨ ᱱᱚᱱ ᱯᱚᱞᱤᱴᱤᱠᱮᱞ ᱨᱮᱱ ᱞᱤᱰᱟᱨ ᱫᱚ ᱚᱠᱚᱭ ᱠᱟᱱᱟᱭ, ᱟᱨ ᱱᱚᱱ ᱯᱚᱞᱤᱴᱤᱠᱮᱞ ᱨᱮᱱ ᱥᱚᱝᱜᱚᱴᱷᱚᱱ ᱨᱮᱱ ᱫᱚᱭ ᱚᱠᱚᱭ ᱠᱟᱱᱟᱭ᱾ ᱜᱚᱢᱠᱮ ᱠᱚ, ᱢᱟᱱᱮ, ᱚᱠᱛᱮ ᱢᱟ ᱵᱟᱝ ᱧᱟᱢᱚᱜᱼᱟ, ᱢᱮᱱᱠᱷᱟᱱ ᱚᱠᱚᱭ ᱵᱷᱤᱲ ᱵᱷᱟᱲ ᱨᱮᱠᱚ ᱛᱟᱦᱮᱱᱟ, ᱩᱱᱠᱩ ᱜᱮ ᱠᱟᱹᱢᱤ ᱨᱮᱫᱚ ᱠᱚ ᱞᱟᱜᱟᱜᱼᱟ᱾ ᱪᱮᱫ ᱞᱮᱠᱟ ᱟᱵᱚ ᱱᱩᱭ ᱜᱮᱵᱚ ᱧᱮᱞᱮᱭᱟ, ᱡᱟᱦᱟᱸᱭ ᱫᱚ ᱟᱵᱚ ᱵᱟᱯᱤ ᱥᱚᱨᱮᱱ ᱢᱮᱱᱟᱭᱟ᱾ ᱢᱤᱫ ᱥᱮᱫ ᱢᱟ ᱯᱩᱞᱤᱥ ᱪᱟᱹᱠᱨᱤ ᱵᱟᱹᱜᱤ ᱠᱟᱛᱮ, ᱟᱨᱦᱚᱸ ᱮᱴᱟᱜ ᱮᱴᱟᱜ ᱪᱟᱹᱠᱨᱤ ᱵᱟᱹᱜᱤ ᱠᱟᱛᱮ ᱱᱤᱛᱚᱜ ᱯᱨᱚᱯᱷᱮᱥᱟᱨ ᱠᱟᱱᱟᱭ᱾ ᱯᱨᱚᱯᱷᱮᱥᱟᱨ ᱠᱟᱛᱮ ᱥᱟᱢᱟᱡᱤᱠ ᱥᱚᱝᱜᱚᱴᱷᱚᱱ ᱨᱮᱭ ᱠᱟᱹᱢᱤ ᱠᱮᱫᱟ, ᱚᱸᱰᱮ ᱠᱟᱹᱢᱤ ᱠᱟᱛᱮ ᱱᱤᱛᱚᱜ ᱟᱨᱦᱚᱸ ᱯᱨᱚᱯᱷᱮᱥᱟᱨ ᱠᱟᱱᱟ᱾ ᱡᱷᱟᱲᱜᱨᱟᱢ ᱰᱤᱥᱴᱨᱤᱠᱴ ᱨᱮᱭᱟᱜ ᱢᱤᱫᱴᱮᱱ ᱠᱚᱞᱮᱡᱽ ᱨᱮ ᱯᱨᱚᱯᱷᱮᱥᱟᱨ ᱠᱟᱱᱟ᱾ ᱟᱨ ᱱᱩᱭ ᱵᱟᱯᱤ ᱥᱚᱨᱮᱱ ᱜᱮ ᱥᱚᱢᱟᱡᱽ ᱨᱮᱭᱟᱜ ᱥᱚᱝᱜᱚᱴᱷᱚᱱ ᱠᱷᱚᱱ, ᱥᱚᱡᱷᱮ ᱠᱟᱛᱷᱟ ᱛᱮᱵᱚᱱ ᱢᱮᱱ ᱫᱟᱲᱮᱭᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱨᱮ ᱠᱟᱹᱢᱤ ᱠᱟᱛᱮ, ᱥᱳᱥᱟᱞ ᱣᱟᱨᱠ, ᱢᱟᱱᱮ ᱥᱳᱥᱟᱞ ᱣᱟᱨᱠ ᱠᱟᱛᱮ, ᱥᱚᱢᱟᱡᱽ ᱞᱟᱹᱜᱤᱫ ᱠᱟᱹᱢᱤ ᱠᱟᱛᱮ, ᱩᱱᱤ ᱚᱱᱟᱨᱮ ᱠᱟᱹᱢᱤ ᱠᱟᱹᱢᱤ ᱛᱮᱜᱮ ᱦᱩᱭ ᱫᱟᱲᱮᱭᱟᱜᱼᱟ ᱟᱭᱟᱜ ᱢᱚᱱᱮ ᱵᱷᱤᱛᱨᱤ ᱨᱮᱭᱟᱜ ᱥᱮᱸᱜᱮᱞ ᱛᱟᱦᱮᱸ ᱠᱟᱱᱟ ᱡᱮ ᱨᱟᱡᱽᱱᱤᱛᱤ ᱨᱮᱧ ᱜᱟᱛᱮᱜᱼᱟ ᱥᱮ ᱨᱟᱡᱽᱱᱤᱛᱤᱧ ᱠᱚᱨᱟᱣᱟ᱾ ᱟᱨ ᱛᱮᱦᱮᱧᱟᱜ ᱢᱤᱫᱴᱟᱝ ᱵᱷᱤᱰᱤᱭᱳ ᱨᱮ ᱦᱮᱡ ᱠᱟᱛᱮ ᱩᱱᱤ ᱢᱮᱱ ᱮᱫᱟ ᱡᱮ ᱵᱟᱝ, ᱟᱵᱚ ᱥᱟᱱᱛᱟᱲ ᱠᱚᱫᱚ ᱨᱟᱡᱽᱱᱤᱛᱤ ᱨᱮᱫᱚ ᱵᱟᱹᱱᱩᱜ ᱠᱚᱣᱟ᱾ ᱥᱟᱱᱟᱢ ᱠᱚᱜᱮ ᱡᱚᱦᱟᱨ᱾ ᱟᱵᱚ ᱫᱚ 4 ᱵᱚᱪᱷᱚᱨ 11 ᱢᱟᱥ ᱱᱚᱱ ᱯᱚᱞᱤᱴᱤᱠᱮᱞ, ᱟᱨ ᱚᱠᱟ ᱢᱟᱥ ᱦᱟᱸᱜ ᱵᱷᱳᱴ ᱦᱩᱭᱩᱜᱼᱟ, ᱩᱱ ᱚᱠᱛᱚ ᱨᱮᱫᱚ ᱠᱟᱡᱟᱠ ᱯᱚᱞᱤᱴᱤᱠᱮᱞ᱾ ᱚᱠᱚᱭ ᱦᱟᱹᱱᱤ ᱯᱟᱨᱴᱤ ᱢᱚᱡᱟ, ᱱᱩᱭᱮ ᱢᱚᱡᱟ, ᱦᱟᱹᱱᱤ ᱵᱟᱹᱲᱤᱡᱼᱟ, ᱱᱩᱭᱮ ᱵᱟᱹᱲᱤᱡᱼᱟ᱾ ᱛᱟᱦᱚᱞᱮ ᱟᱨ ᱫᱤᱠᱩ ᱫᱚ, ᱥᱮ ᱡᱟᱦᱟᱸᱭ ᱟᱫᱟᱨ ᱠᱟᱥᱴ ᱤᱧ ᱢᱮᱛᱟᱣ ᱠᱚ ᱠᱟᱱᱟ, ᱩᱱᱠᱩ ᱫᱚ ᱥᱟᱨᱟ ᱵᱚᱪᱷᱚᱨ ᱜᱮ, ᱥᱟᱨᱟ ᱫᱤᱱ ᱜᱮ ᱥᱟᱢᱟᱡᱤᱠ, ᱨᱟᱡᱽᱱᱳᱭᱛᱤᱠ, ᱚᱨᱛᱷᱚᱱᱳᱭᱛᱤᱠ ᱡᱚᱛᱚ ᱵᱷᱟᱵᱮ ᱜᱮᱠᱚ ᱞᱟᱦᱟᱭᱮᱫᱟ᱾ ᱛᱚ ᱤᱧ ᱫᱚ ᱦᱮᱸ, ᱱᱤᱭᱟᱹ ᱢᱟ ᱥᱟᱹᱨᱤᱭᱟᱜ ᱠᱟᱛᱷᱟ ᱠᱟᱱ ᱜᱮᱭᱟ ᱡᱮ 5 ᱵᱚᱪᱷᱚᱨ ᱯᱚᱨ ᱯᱚᱨ ᱤᱞᱮᱠᱥᱚᱱ ᱦᱩᱭᱩᱜᱼᱟ ᱟᱨ ᱵᱷᱳᱴ ᱵᱚᱱ ᱮᱢᱟ᱾ ᱟᱨ ᱵᱟᱯᱤ ᱥᱚᱨᱮᱱ ᱱᱚᱣᱟ ᱦᱚᱸᱭ ᱢᱮᱱ ᱠᱟᱜᱼᱟ ᱡᱮ ᱥᱠᱩᱞ ᱨᱮ, ᱠᱚᱞᱮᱡᱽ ᱨᱮᱠᱚ ᱛᱮᱦᱮᱧ 4 ᱵᱚᱪᱷᱚᱨ 11 ᱢᱟᱥ ᱫᱚ ᱥᱟᱱᱛᱟᱲ ᱠᱚᱫᱚ ᱤᱞᱮᱠᱥᱚᱱ ᱱᱤᱭᱮ ᱫᱚ ᱵᱟᱝ ᱠᱚ ᱨᱚᱲ ᱵᱟᱲᱟᱭᱟ᱾ ᱚᱠᱟᱴᱟᱜ ᱢᱟᱹᱦᱱᱟᱹ ᱤᱞᱮᱠᱥᱚᱱ ᱦᱩᱭᱩᱜᱼᱟ, ᱚᱱᱟᱴᱟᱜ ᱢᱟᱹᱦᱱᱟᱹ ᱜᱮ ᱤᱞᱮᱠᱥᱚᱱ ᱞᱟᱹᱜᱤᱫ ᱠᱚ ᱰᱷᱚᱞ, ᱴᱟᱢᱟᱠ ᱟᱨ ᱛᱩᱢᱫᱟᱜ ᱟᱨ ᱠᱚᱨᱛᱟᱞ ᱟᱨ ᱫᱚᱨᱠᱟᱨ ᱦᱩᱭᱩᱜ ᱠᱷᱟᱡ ᱦᱚᱲᱟᱜ ᱡᱟᱦᱟᱸ ᱥᱟᱯᱟᱵ ᱢᱮᱱᱟᱜ ᱯᱟᱹᱧᱪᱤ ᱯᱟᱲᱦᱟᱴ, ᱚᱱᱟ ᱠᱚ ᱦᱚᱨᱚᱜ ᱠᱟᱛᱮ ᱠᱚ ᱨᱩᱭᱟᱠᱚ, ᱮᱱᱮᱡ ᱟᱠᱚ ᱟᱨ ᱯᱟᱨᱴᱤ ᱞᱟᱹᱜᱤᱫ ᱠᱚ ᱵᱷᱳᱴ ᱠᱚ ᱠᱚᱭ ᱡᱚᱝᱟ᱾ ᱢᱮᱱᱠᱷᱟᱱ ᱟᱠᱚ ᱞᱟᱹᱜᱤᱫ ᱫᱚ ᱪᱮᱫ ᱦᱚᱸ ᱵᱟᱝ ᱠᱚ ᱠᱚᱭ ᱡᱚᱝᱟ᱾ ᱢᱤᱫᱴᱮᱱ ᱫᱤᱠᱩ ᱡᱩᱫᱤ ᱤᱞᱮᱠᱥᱚᱱ ᱮ ᱞᱟᱲᱟᱣ ᱞᱮᱱᱠᱷᱟᱱ, ᱩᱱᱤ 5 ᱵᱚᱪᱷᱚᱨ ᱯᱚᱨᱮ ᱢᱚᱴᱚᱨ ᱥᱟᱭᱠᱮᱞᱮᱢ ᱧᱟᱢ ᱛᱟᱭᱟ, ᱫᱩᱭ ᱪᱟᱨ ᱪᱟᱠᱟᱢ ᱧᱟᱢ ᱛᱟᱭᱟ, ᱟᱨᱦᱚᱸ ᱚᱲᱟᱜ ᱫᱩᱣᱟᱹᱨ ᱦᱚᱸᱭ ᱵᱮᱱᱟᱣ ᱩᱛᱟᱹᱨᱟ ᱨᱟᱡᱽᱱᱤᱛᱤ ᱠᱟᱛᱮ ᱜᱮ᱾ ᱢᱮᱱᱠᱷᱟᱱ ᱥᱟᱱᱛᱟᱲ ᱠᱚᱫᱚ ᱪᱮᱫ ᱦᱚᱸ ᱵᱟᱝ, ᱚᱱᱟ ᱠᱚ ᱱᱤᱭᱮ ᱫᱚ ᱥᱟᱹᱨᱤ ᱜᱮᱭ ᱢᱮᱱ ᱠᱟᱜᱼᱟ᱾ ᱢᱮᱱᱠᱷᱟᱱ ᱠᱩᱠᱞᱤ ᱫᱚ ᱤᱧᱟᱹᱜ ᱫᱚ ᱱᱚᱣᱟ ᱠᱟᱱᱟ ᱡᱮ ᱱᱩᱭ ᱵᱟᱯᱤ ᱥᱚᱨᱮᱱ ᱪᱮᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱩᱫᱽᱫᱮᱥᱥᱚ ᱠᱟᱛᱮ ᱮ ᱢᱮᱱ ᱠᱮᱫᱟ? ᱠᱟᱨᱚᱱ ᱯᱚᱪᱷᱤᱢ ᱵᱟᱝᱜᱟᱞ ᱨᱮᱱ ᱠᱟᱱᱟᱭ ᱱᱩᱭ ᱵᱟᱯᱤ ᱥᱚᱨᱮᱱ, ᱟᱨ ᱱᱩᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱚᱵ ᱥᱚᱢᱚᱭ ᱜᱮᱭ ᱢᱮᱱ ᱠᱟᱜᱼᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱱᱚᱱ ᱯᱚᱞᱤᱴᱤᱠᱟᱞ ᱠᱟᱱᱟ, ᱟᱨ ᱯᱚᱞᱤᱴᱤᱠᱟᱞ ᱨᱮᱫᱚ ᱵᱟᱵᱚᱱ ᱪᱟᱞᱟᱜᱼᱟ, ᱱᱚᱝᱠᱟ ᱫᱚ ᱵᱟᱭ ᱢᱮᱱ ᱠᱟᱜᱼᱟ᱾ ᱢᱮᱱᱠᱷᱟᱱ ᱥᱚᱵ ᱥᱚᱢᱚᱭ ᱦᱚᱲ, ᱥᱟᱱᱛᱟᱲ ᱠᱚ, ᱟᱹᱫᱤᱵᱟᱹᱥᱤ ᱠᱚ ᱟᱹᱭᱩᱨ ᱠᱟᱜ ᱠᱚᱣᱟ ᱱᱚᱱ ᱯᱚᱞᱤᱴᱤᱠᱟᱞ ᱞᱮᱠᱟᱛᱮ᱾ ᱩᱱᱤ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱮᱱᱠᱷᱟᱱ ᱪᱮᱫ ᱱᱤᱛᱚᱜ ᱵᱟᱯᱤ ᱥᱚᱨᱮᱱ ᱱᱚᱣᱟ ᱨᱮᱭᱟᱜ ᱛᱮᱞᱟᱭ ᱮᱢ ᱫᱟᱲᱮᱭᱟᱜᱼᱟ ᱡᱮ ᱟᱡ ᱚᱠᱟᱴᱟᱜ ᱨᱮᱭ ᱦᱟᱨᱟ ᱵᱩᱨᱩᱭᱮᱱᱟ, ᱱᱤᱛᱚᱜ ᱚᱱᱟ ᱨᱮᱜᱮ ᱩᱱᱠᱩ ᱞᱤᱰᱟᱨ ᱜᱮ ᱢᱟᱱᱮ ᱛᱟᱦᱞᱮ ᱯᱚᱞᱤᱴᱤᱠᱟᱞ ᱮᱜᱮᱨ ᱫᱚ ᱵᱟᱵᱚᱱ ᱢᱮᱱᱟ, ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱥᱟᱱᱛᱟᱲ ᱠᱚ ᱪᱮᱫ ᱞᱮᱠᱟᱭ ᱞᱟᱹᱭ ᱵᱩᱡᱷᱟᱹᱣ ᱠᱚ ᱠᱟᱱᱟ, ᱚᱱᱠᱟ ᱜᱮ ᱱᱤᱛᱚᱜ ᱵᱷᱟᱨᱚᱛ ᱡᱟᱠᱟᱛ ᱞᱟᱹᱭ ᱵᱩᱡᱷᱟᱹᱣᱟᱭ ᱠᱟᱱᱟ ᱡᱮ ᱱᱚᱱ ᱯᱚᱞᱤᱴᱤᱠᱟᱞ ᱛᱮᱫᱚ ᱵᱟᱝ ᱪᱟᱞᱟᱜᱼᱟ, ᱱᱚᱱ ᱯᱚᱞᱤᱴᱤᱠᱟᱞ ᱫᱚ ᱵᱟᱝ ᱪᱟᱞᱟᱜᱼᱟ᱾ ᱛᱚ ᱤᱧᱟᱹᱜ ᱢᱮᱱ ᱛᱮᱫᱚ ᱚᱱᱟᱛᱮ ᱥᱚᱡᱷᱮ ᱠᱟᱛᱷᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱡᱟᱦᱟᱸᱭ ᱜᱮ ᱞᱟᱹᱴᱩ ᱞᱟᱹᱴᱩ ᱯᱟᱨᱜᱟᱱᱟ ᱢᱮᱱᱟᱜ ᱯᱮ ᱟᱨ ᱡᱟᱦᱟᱸᱭ ᱜᱮ ᱞᱟᱹᱴᱩ ᱞᱟᱹᱴᱩ ᱥᱟᱢᱟᱡᱤᱠ ᱢᱟᱱᱮ ᱥᱚᱝᱜᱚᱴᱷᱚᱱ ᱢᱮᱱᱛᱮ ᱯᱮ ᱠᱟᱹᱢᱤ ᱠᱟᱱᱟ, ᱟᱯᱮ ᱠᱚᱫᱚ ᱱᱤᱛᱚᱜ ᱫᱚ ᱵᱟᱯᱤ ᱥᱚᱨᱮᱱᱟᱜ ᱠᱟᱛᱷᱟ ᱟᱸᱡᱚᱢ ᱯᱮ ᱟᱨ ᱡᱟᱦᱟᱸᱴᱟᱜ ᱤᱞᱮᱠᱥᱚᱱ ᱯᱟᱨᱴᱤ ᱨᱮᱱ ᱢᱮᱱ ᱞᱤᱰᱟᱨ ᱞᱮᱠᱟᱛᱮ ᱠᱟᱹᱢᱤ᱾ ᱱᱤᱛᱚᱜ ᱱᱤᱭᱟᱹ ᱠᱟᱛᱷᱟ ᱤᱧ ᱢᱮᱱ ᱠᱮᱫᱟ, ᱱᱤᱛᱚᱜ ᱡᱮ ᱱᱤᱭᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱞᱤᱰᱟᱨ ᱠᱚ ᱯᱟᱨᱴᱤᱭᱟᱜ ᱵᱟᱠᱚ ᱠᱟᱹᱢᱤᱭᱮᱫᱟ, ᱱᱚᱣᱟ ᱫᱚ ᱠᱟᱛᱷᱟ ᱫᱚ ᱵᱟᱝ ᱠᱟᱱᱟ᱾ ᱟᱯᱮ ᱯᱮ ᱧᱮᱞ ᱠᱚᱣᱟ ᱱᱚᱣᱟ ᱠᱚ ᱥᱚᱝᱜᱚᱴᱷᱚᱱ ᱨᱮᱱ ᱡᱟᱦᱟᱸ ᱛᱤᱱᱟᱹᱜ ᱜᱮ ᱢᱮᱱᱟᱜ ᱥᱟᱱᱛᱟᱲ, ᱠᱷᱟᱹᱞᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱵᱟᱹᱧ ᱢᱮᱱᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱨ ᱟᱢ ᱢᱮᱱᱟ ᱱᱚᱛᱮ ᱟᱥᱮᱠᱟ, ᱟᱨ ᱟᱢ ᱱᱚᱛᱮᱢ ᱢᱮᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ, ᱱᱚᱝᱠᱟᱱᱟᱜ ᱟᱹᱰᱤ ᱚᱰᱷᱮᱞ ᱢᱮᱱᱟᱜᱼᱟ, ᱟᱹᱰᱤ ᱥᱟᱸᱜᱮ ᱢᱮᱱᱟᱜᱼᱟ, ᱡᱟᱦᱟᱸ ᱫᱚ ᱡᱮ ᱱᱩᱠᱩ ᱥᱟᱢᱟᱡᱤᱠ ᱥᱚᱝᱜᱚᱴᱷᱚᱱ ᱠᱚ ᱠᱟᱹᱢᱤᱭᱟ, ᱢᱮᱱᱠᱷᱟᱱ ᱨᱟᱡᱽᱱᱤᱛᱤ ᱥᱚᱸᱜᱮ ᱱᱩᱠᱩ ᱡᱚᱯᱲᱟᱣ ᱠᱚ ᱛᱟᱦᱮᱱ ᱠᱟᱱᱟ᱾ ᱱᱚᱣᱟ ᱨᱮᱱ ᱡᱟᱦᱟᱸᱭ ᱞᱟᱹᱴᱩ ᱞᱟᱹᱴᱩ ᱞᱤᱰᱟᱨ ᱠᱟᱱᱟ ᱠᱚ, ᱟᱯᱮ ᱧᱮᱞ ᱠᱚᱯᱮ ᱟᱯᱮᱭᱟᱜ ᱚᱲᱟᱜ ᱥᱩᱨ ᱥᱩᱯᱩᱨ ᱠᱚᱨᱮ᱾ ᱛᱚ ᱚᱱᱟᱛᱮ, ᱦᱮᱸ, ᱱᱚᱣᱟ ᱫᱚ ᱥᱟᱹᱨᱤ ᱠᱟᱛᱷᱟᱭ ᱢᱮᱱ ᱠᱟᱫᱟ, ᱵᱟᱯᱤ ᱥᱚᱨᱮᱱ ᱥᱟᱹᱨᱤ ᱜᱮᱭ ᱢᱮᱱ ᱠᱟᱫᱟ ᱡᱮ ᱵᱟᱝ, ᱱᱚᱣᱟ ᱫᱚ ᱥᱟᱱᱛᱟᱲ ᱠᱚᱫᱚ ᱨᱟᱡᱽᱱᱤᱛᱤ ᱨᱮᱫᱚ ᱵᱟᱹᱱᱩᱜ ᱠᱚᱣᱟ, ᱢᱮᱱᱠᱷᱟᱱ ᱥᱟᱢᱟᱡᱤᱠ ᱥᱚᱝᱜᱚᱴᱷᱚᱱ ᱨᱮᱫᱚ ᱢᱮᱱᱟᱜ ᱠᱚᱣᱟ᱾ ᱢᱮᱱᱠᱷᱟᱱ ᱱᱤᱭᱟᱹ ᱦᱚᱸ ᱩᱭᱦᱟᱹᱨ ᱫᱚᱦᱚᱭ ᱯᱮ ᱡᱮ ᱩᱱᱟᱹᱜ ᱥᱮᱨᱢᱟ ᱠᱷᱚᱱ ᱥᱟᱢᱟᱡᱤᱠ ᱥᱚᱝᱜᱚᱴᱷᱚᱱ ᱠᱚᱨᱟᱣ ᱠᱚᱨᱟᱣ ᱠᱟᱛᱮ ᱥᱚᱢᱟᱡᱽ ᱠᱤᱱᱛᱩ ᱵᱟᱹᱲᱤᱡ ᱨᱮᱜᱮ ᱢᱮᱱᱟᱜᱼᱟ, ᱟᱨᱦᱚᱸ ᱵᱟᱹᱲᱤᱡᱚᱜ ᱠᱟᱱᱟ᱾ ᱱᱚᱣᱟ ᱵᱚᱱ ᱠᱟᱹᱢᱤᱭᱮᱫᱟ, ᱟᱵᱚ ᱢᱟᱥᱮ ᱢᱤᱫᱴᱮᱡ ᱠᱚᱲᱟᱢ ᱛᱚ ᱵᱟᱯᱤ ᱥᱚᱨᱮᱱ ᱡᱟᱦᱟᱸᱭ ᱢᱮᱱ ᱠᱮᱫᱟ, ᱚᱱᱟ ᱫᱚ ᱴᱷᱤᱠ ᱜᱮᱭᱟ, ᱢᱮᱱᱠᱷᱟᱱ ᱵᱟᱯᱤ ᱥᱚᱨᱮᱱ ᱦᱚᱸ ᱚᱸᱰᱮ ᱜᱮ ᱦᱟᱨᱟᱣ ᱠᱟᱱᱟ᱾ ᱢᱮᱱ ᱫᱟᱲᱮᱭᱟᱜ ᱟᱢ, ᱚᱠᱟᱴᱟᱜ ᱛᱷᱟᱹᱨᱤ ᱫᱟᱠᱟ ᱨᱮ ᱡᱚᱢ ᱠᱟᱛᱮ ᱦᱟᱨᱟᱭᱮᱱᱟ, ᱚᱱᱟ ᱛᱷᱟᱹᱨᱤ ᱫᱟᱠᱟ ᱨᱮᱜᱮ ᱛᱮᱦᱮᱧ ᱦᱚᱥᱯᱤᱴᱟᱞ ᱵᱚᱱ ᱪᱟᱞᱟᱣ ᱮᱫᱟ, ᱛᱤᱱᱟᱹᱜ ᱟᱯᱮ ᱯᱮ ᱵᱩᱡᱷᱟᱹᱣ ᱠᱮᱫᱟ᱾ ᱟᱫᱚ ᱡᱟᱭᱦᱳᱠ, ᱚᱠᱚᱭ ᱩᱫᱽᱫᱮᱥᱥᱚ ᱠᱟᱛᱮ ᱢᱮᱱᱫᱟ, ᱚᱱᱟ ᱫᱚ ᱛᱟᱭᱱᱚᱢ ᱨᱮᱭᱟᱜ ᱠᱟᱛᱷᱟ ᱠᱟᱱᱟ, ᱢᱮᱱᱠᱷᱟᱱ ᱱᱚᱣᱟ ᱥᱟᱹᱨᱤ ᱠᱟᱛᱷᱟᱭ ᱨᱚᱲ ᱮᱫᱟ ᱟᱨ ᱴᱷᱤᱠ ᱠᱟᱛᱷᱟᱭ ᱨᱚᱲ ᱮᱫᱟ, ᱱᱚᱝᱠᱟ ᱜᱮ ᱯᱟᱸᱡᱟ ᱨᱮᱭᱟᱜ ᱞᱟᱹᱠᱛᱤ ᱢᱮᱱᱟᱜᱼᱟ᱾ ᱱᱚᱣᱟ ᱫᱚ ᱥᱟᱹᱨᱤᱭᱟᱜ ᱠᱟᱱᱟ᱾